ᱥᱟᱹᱨᱤᱜᱮ ᱟᱫᱷᱟᱨ ᱠᱟᱨᱰ ᱟᱨ ᱯᱟᱱ ᱠᱟᱨᱰ ᱞᱤᱝᱠ ᱫᱚ ᱟᱵᱚ ᱥᱟᱱᱟᱢ ᱠᱚ ᱞᱟᱹᱜᱤᱫ ᱟᱹᱰᱤ ᱡᱟᱹᱨᱩᱲ ᱜᱮ ᱦᱩᱭ ᱯᱟᱲᱟᱣ ᱟᱠᱟᱱᱟ᱾ ᱪᱮᱫᱟᱜ ᱥᱮ ᱟᱫᱷᱟᱨ ᱠᱟᱨᱰ ᱟᱨ ᱯᱟᱱ ᱠᱟᱨᱰ ᱫᱚ ᱟᱵᱚ ᱥᱟᱱᱟᱢ ᱠᱚ ᱞᱟᱹᱜᱤᱫ ᱟᱹᱰᱤ ᱤᱢᱯᱚᱨᱴᱮᱱᱴ ᱱᱚᱛᱷᱤ ᱯᱚᱛᱨᱚ ᱠᱟᱱᱟ ᱥᱮ ᱰᱚᱠᱩᱢᱮᱱᱴᱥ ᱠᱟᱱ ᱛᱟᱵᱚᱱᱟ᱾ ᱚᱱᱟ ᱤᱭᱟᱹᱛᱮ ᱥᱚᱨᱠᱟᱨᱮ ᱦᱩᱠᱩᱢ ᱟᱠᱟᱫᱟ ᱡᱮ ᱟᱫᱷᱟᱨ ᱠᱟᱨᱰ ᱟᱨ ᱯᱟᱱ ᱠᱟᱨᱰ ᱫᱚ ᱟᱵᱚ ᱡᱟᱦᱟᱸ ᱞᱮᱠᱟ ᱛᱮᱦᱚᱸ ᱞᱤᱝᱠ ᱛᱮᱜᱮ ᱡᱟᱹᱨᱩᱲ ᱛᱟᱵᱚᱱᱟ᱾ ᱟᱨ ᱚᱱᱟ ᱨᱮᱭᱟᱜ ᱛᱟᱹᱨᱤᱠᱷ ᱫᱚᱠᱚ ᱫᱚᱦᱚ ᱟᱠᱟᱫᱟ 2023 ᱥᱚᱱ ᱨᱮᱭᱟᱜ 30 ᱡᱩᱱ᱾ ᱟᱨ ᱚᱱᱟ 30 ᱡᱩᱱ ᱵᱷᱤᱛᱨᱤ ᱨᱮ ᱡᱩᱫᱤ ᱟᱵᱚ ᱟᱫᱷᱟᱨ ᱠᱟᱨᱰ ᱟᱨ ᱯᱟᱱ ᱠᱟᱨᱰ ᱵᱟᱵᱚᱱ ᱞᱤᱝᱠ ᱞᱮᱠᱷᱟᱱ, ᱛᱚᱵᱮ ᱟᱵᱚᱣᱟᱜ ᱯᱟᱱ ᱠᱟᱨᱰ ᱫᱚ ᱨᱮᱡᱮᱠᱚᱜ ᱛᱟᱵᱚᱱᱟ᱾ ᱟᱫᱚ ᱚᱱᱟ ᱤᱭᱟᱹᱛᱮ ᱟᱵᱚ ᱟᱹᱰᱤ ᱩᱛᱟᱹᱨ ᱰᱚᱠᱩᱢᱮᱱᱴᱥ ᱥᱮ ᱟᱹᱰᱤ ᱩᱛᱟᱹᱨ ᱵᱤᱵᱷᱟᱜᱽ ᱨᱮ ᱱᱚᱣᱟ ᱵᱚᱱ ᱵᱮᱵᱚᱦᱟᱨ ᱟᱠᱟᱫᱟ᱾ ᱚᱠᱟ ᱫᱚᱵᱚᱱ ᱢᱮᱱ ᱫᱟᱲᱮᱭᱟᱜ ᱠᱟᱱᱟ ᱵᱮᱝᱠ ᱮᱠᱟᱣᱩᱱᱴ ᱠᱚᱨᱮ, ᱟᱨ ᱢᱤᱢᱤᱫ ᱠᱟᱹᱢᱤ ᱠᱚᱨᱮ ᱟᱵᱚ ᱵᱚᱱ ᱵᱮᱵᱚᱦᱟᱨ ᱟᱠᱟᱫᱟ᱾ ᱟᱫᱚ ᱚᱱᱟ ᱤᱭᱟᱹᱛᱮ ᱟᱹᱰᱤ ᱩᱥᱟᱹᱨᱟ ᱱᱚᱣᱟ ᱵᱚᱱ ᱞᱤᱝᱟ, 30 ᱡᱩᱱ ᱵᱷᱤᱛᱨᱤ ᱨᱮ ᱟᱵᱚ ᱵᱚᱱ ᱞᱤᱝᱟ, ᱟᱨ ᱵᱟᱠᱷᱟᱡ ᱟᱵᱚᱣᱟᱜ ᱯᱟᱱ ᱠᱟᱨᱰ ᱫᱚ ᱨᱮᱡᱮᱠᱚᱜ ᱛᱟᱵᱚᱱᱟ᱾ ᱟᱫᱚ ᱚᱱᱟ ᱤᱭᱟᱹᱛᱮ ᱡᱚᱛᱚ ᱠᱚᱵᱚᱱ ᱱᱮᱦᱚᱨ ᱦᱚᱪᱚᱜ ᱠᱟᱱᱟ ᱡᱮᱢᱚᱱ ᱵᱚᱱ ᱞᱤᱝᱟ᱾ ᱯᱟᱹᱦᱤᱞ ᱫᱷᱟᱣ ᱱᱚᱣᱟ ᱞᱤᱝ ᱨᱮᱭᱟᱜ ᱫᱚ ᱯᱷᱤᱥ ᱫᱚ ᱯᱷᱨᱤ ᱜᱮ ᱛᱟᱦᱮᱸ ᱠᱟᱱᱟ᱾ ᱫᱚᱥᱟᱨ ᱫᱷᱟᱣ 500 ᱴᱟᱠᱟ ᱠᱚ ᱦᱟᱛᱟᱣᱮᱫ ᱛᱟᱦᱮᱱᱟ, ᱟᱨ ᱱᱤᱛᱚᱜ ᱫᱚ 1000 ᱴᱟᱠᱟ ᱠᱟᱱᱟ᱾ ᱟᱨ ᱡᱩᱫᱤ ᱦᱚᱸ ᱵᱟᱵᱚᱱ ᱞᱤᱝ ᱜᱚᱫ ᱞᱮᱠᱷᱟᱱ, ᱦᱩᱭ ᱫᱟᱲᱮᱭᱟᱜᱼᱟ ᱚᱱᱟ ᱠᱷᱚᱱ ᱰᱷᱮᱨᱚᱜᱼᱟ, ᱟᱨ ᱵᱟᱝᱠᱷᱟᱱ ᱟᱵᱚᱣᱟᱜ ᱯᱮᱱ ᱠᱟᱨᱰ ᱫᱚ ᱨᱮᱡᱮᱠᱚᱜ ᱛᱟᱵᱚᱱᱟ᱾ ᱟᱫᱚ ᱚᱱᱟᱛᱮ ᱥᱟᱱᱟᱢ ᱠᱚᱧ ᱱᱮᱦᱚᱨ ᱟᱵᱚᱱ ᱠᱟᱱᱟ ᱡᱮᱢᱚᱱ ᱟᱹᱰᱤ ᱩᱥᱟᱹᱨᱟ ᱵᱚᱱ ᱞᱤᱝᱟ᱾ ᱱᱚᱣᱟ 30 ᱡᱩᱱ ᱵᱷᱤᱛᱨᱤ ᱨᱮ ᱟᱵᱚᱣᱟᱜ ᱟᱫᱷᱟᱨ ᱠᱟᱨᱰ ᱟᱨ ᱯᱟᱱ ᱠᱟᱨᱰ ᱠᱚᱵᱚᱱ ᱞᱤᱝᱠ ᱛᱟᱵᱚᱱᱟ ᱠᱚᱢᱯᱤᱭᱩᱴᱟᱨ ᱨᱮ ᱥᱮᱱ ᱠᱟᱛᱮᱫ, ᱟᱨ ᱵᱟᱠᱷᱟᱡ ᱟᱵᱚᱣᱟᱜ ᱯᱮᱱ ᱠᱟᱨᱰ ᱫᱚ ᱨᱮᱡᱮᱠᱚᱜ ᱠᱟᱱ ᱛᱟᱵᱚᱱᱟ᱾ ᱟᱨ ᱱᱚᱣᱟ ᱵᱷᱤᱰᱤᱭᱳ ᱥᱮᱭᱟᱨ ᱠᱟᱛᱮᱫ ᱥᱟᱱᱟᱢ ᱦᱚᱲ ᱠᱚᱵᱚᱱ ᱵᱟᱰᱟᱭ ᱦᱚᱪᱚ ᱠᱚᱣᱟ, ᱡᱮᱢᱚᱱ ᱟᱯᱟᱱ ᱟᱹᱯᱤᱱᱟᱜ ᱟᱫᱷᱟᱨ ᱠᱟᱨᱰ ᱟᱨ ᱯᱟᱱ ᱠᱟᱨᱰ ᱠᱚ ᱞᱤᱝᱠ ᱛᱟᱵᱚᱱ, ᱡᱮᱢᱚᱱ ᱚᱠᱚᱭ ᱦᱚᱸ ᱵᱤᱱᱟᱹ ᱞᱤᱝᱠ ᱛᱮ ᱟᱞᱚᱵᱚᱱ ᱛᱟᱦᱮᱱ ᱢᱟ᱾ ᱢᱟ ᱛᱚᱵᱮ ᱥᱟᱱᱟᱢ ᱠᱚ ᱡᱚᱦᱟᱨ᱾